ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ᱾ ᱪᱟᱞᱟᱣᱮᱱ ᱤᱝᱨᱮᱡᱤ 9/1/2022 ᱢᱟᱹᱦᱤᱛ ᱨᱮ ᱠᱟᱱᱞᱟ ᱫᱩᱱᱩᱨᱢᱚ ᱢᱩᱞᱩᱠ ᱚᱠᱟᱞ ᱯᱩᱥ ᱯᱤᱲ ᱥᱮᱱᱮᱨᱰᱟᱸᱜᱟᱲ ᱵᱟᱞᱤᱭᱟᱹ ᱜᱷᱩᱴᱩ ᱟᱛᱳ ᱫᱤᱥᱚᱢ ᱡᱟᱦᱮᱨ ᱨᱮ ᱜᱟᱞᱚᱪ ᱠᱚ ᱫᱚᱦᱚ ᱠᱮᱫᱟ᱾ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ ᱱᱤᱛᱚᱜ ᱫᱚ᱾ ᱟᱵᱚᱨᱮᱱ ᱥᱩᱥᱟᱹᱨᱤᱭᱟᱹ ᱠᱚ ᱟᱨ ᱢᱟᱹᱡᱷᱤ ᱵᱟᱵᱟ ᱠᱚ ᱟᱨ ᱢᱟᱹᱡᱷᱤ ᱵᱟᱵᱟ ᱨᱮᱱ ᱥᱟᱯᱟᱵ ᱛᱤ ᱠᱚ ᱥᱟᱶᱛᱮ ᱜᱟᱹᱠᱷᱩᱲᱤᱭᱟᱹ ᱠᱚ, ᱤᱧ ᱠᱷᱚᱱ ᱢᱟᱨᱟᱝ ᱠᱚᱫᱚ ᱢᱩᱴᱢᱩᱴ ᱡᱚᱦᱟᱨ ᱟᱨ ᱦᱩᱰᱤᱧ ᱠᱚᱫᱚ ᱥᱚᱱᱚᱛ ᱫᱩᱞᱟᱹᱲ ᱮᱢ ᱪᱟᱞ ᱠᱟᱛᱮ ᱛᱮᱦᱮᱧᱟᱜ ᱡᱟᱦᱟᱸ ᱵᱟᱠᱷᱨᱟ ᱛᱮ ᱜᱟᱞᱚᱪ, ᱚᱱᱟ ᱠᱚ ᱤᱫᱤ ᱠᱟᱛᱮ ᱢᱤᱫ ᱵᱟᱨ ᱠᱟᱛᱷᱟᱧ ᱞᱟᱹᱭ ᱥᱚᱫᱚᱨᱟ᱾ ᱚᱱᱟ ᱛᱟᱭᱱᱚᱢ ᱜᱮ ᱟᱵᱚ ᱜᱮ ᱫᱤᱥᱚᱢ ᱦᱚᱲ ᱛᱮᱜᱮ ᱵᱚᱱ ᱥᱟᱞᱟ ᱜᱚᱴᱟᱭᱟ᱾ ᱟᱫᱚ ᱛᱮᱦᱮᱧ ᱟᱵᱚ ᱵᱚᱱ ᱧᱮᱞ ᱧᱟᱢ ᱠᱮᱫᱟ, ᱟᱵᱚ 1:30 ᱨᱮ ᱴᱟᱭᱤᱢ ᱵᱚᱱ ᱮᱢ ᱠᱮᱫᱟ, ᱠᱤᱱᱛᱩ ᱦᱤᱡᱩᱜ ᱠᱟᱱ ᱛᱟᱵᱚᱱᱟ ᱠᱚ ᱟᱹᱰᱤ ᱞᱮᱴ ᱛᱮ, ᱥᱩᱨ ᱦᱚᱲ ᱜᱮ ᱴᱨᱮᱱ ᱵᱚᱱ ᱯᱷᱮᱞ ᱮᱫᱟ᱾ ᱟᱫᱚ ᱱᱚᱣᱟ ᱫᱚ ᱱᱚᱣᱟ ᱜᱮ ᱠᱟᱛᱷᱟ ᱡᱮ ᱥᱟᱶᱛᱟ ᱨᱮᱱᱟᱜ ᱠᱟᱹᱢᱤ ᱟᱨ ᱫᱷᱚᱨᱚᱢ ᱨᱮᱱᱟᱜ ᱠᱟᱹᱢᱤ ᱴᱟᱭᱢᱤᱝ ᱡᱩᱫᱤ ᱵᱟᱝ ᱛᱟᱦᱮᱱ ᱠᱷᱟᱱ ᱴᱨᱮᱱ ᱵᱟᱢ ᱧᱟᱢᱟ᱾ ᱴᱨᱮᱱ ᱡᱩᱫᱤᱢ ᱟᱲᱟᱜᱟᱭ ᱟᱵᱟᱨ ᱯᱷᱤᱨ 1 ᱜᱷᱚᱱᱴᱟ ᱯᱚᱨ ᱴᱨᱮᱱ ᱧᱟᱢᱟ᱾ ᱚᱱᱟ ᱠᱷᱟᱹᱛᱤᱨ ᱛᱮ ᱛᱮᱦᱮᱧ ᱡᱩᱫᱤ ᱵᱮᱥᱯᱩᱨ ᱨᱮᱱ ᱱᱚᱰᱮ 1:30 ᱨᱮᱠᱚ ᱵᱚᱞᱚᱱ ᱠᱷᱟᱱ, 1:30 ᱨᱮ ᱮᱰᱵᱷᱟᱱᱥ ᱠᱚ ᱵᱚᱞᱚ ᱟᱠᱟᱱᱟ 1ᱴᱟ ᱨᱮ᱾ ᱟᱨ ᱱᱚᱣᱟ ᱮᱞᱟᱠᱟ ᱨᱮᱱ ᱦᱚᱲ ᱵᱚᱱ ᱦᱮᱡ ᱮᱱᱟ 4ᱴᱮ ᱥᱮ 3:30, 2ᱴᱳ, ᱱᱚᱜᱼᱚᱭ ᱱᱚᱣᱟ ᱵᱮᱯᱟᱨ᱾ ᱵᱤᱥᱮᱥ ᱠᱚᱨᱮ ᱱᱚᱣᱟ ᱚᱠᱟᱞ ᱯᱩᱥ ᱵᱚᱱ ᱧᱮᱞ ᱠᱮᱫ ᱠᱚᱣᱟ ᱟᱹᱰᱤ ᱫᱮᱨᱤ ᱠᱚ ᱦᱮᱡ ᱮᱱᱟ᱾ ᱪᱮᱫᱟᱜ ᱵᱚᱱ ᱦᱤᱡᱩᱜᱼᱟ? ᱱᱚᱣᱟ ᱠᱚᱫᱚ ᱢᱟᱱᱮ ᱢᱤᱫᱴᱮᱱ ᱵᱮᱫᱷᱤ ᱠᱟᱱᱟ ᱥᱮ ᱟᱡᱟᱨ ᱠᱟᱱᱟ, ᱱᱚᱣᱟ ᱟᱡᱟᱨ ᱠᱚ ᱥᱟᱦᱟ ᱦᱩᱭᱩᱜ ᱛᱟᱵᱚᱱᱟ᱾ ᱠᱷᱮᱨᱣᱟᱞᱟᱜ ᱠᱟᱹᱢᱤ, ᱥᱟᱶᱛᱟ ᱨᱮᱱᱟᱜ ᱠᱟᱹᱢᱤ, ᱫᱷᱚᱨᱚᱢ ᱨᱮᱱᱟᱜ ᱠᱟᱹᱢᱤ ᱡᱩᱫᱤ ᱥᱟᱱᱟᱭᱮᱫ ᱵᱚᱱ ᱠᱷᱟᱱ ᱞᱟᱦᱟ ᱦᱩᱭᱩᱜ ᱛᱟᱢᱟ, ᱯᱟᱹᱣᱲᱤᱭᱟᱹ ᱞᱟᱦᱟ ᱦᱩᱭᱩᱜ ᱛᱟᱵᱚᱱᱟ, ᱵᱟᱝᱵᱚᱱ ᱯᱟᱹᱪᱷᱞᱟᱹᱜᱼᱟ᱾ ᱱᱚᱣᱟ ᱜᱮ ᱠᱟᱛᱷᱟ᱾ ᱟᱫᱚ ᱛᱮᱦᱮᱧ ᱡᱟᱦᱟᱸ ᱵᱟᱠᱷᱨᱟ ᱛᱮᱵᱚᱱ ᱫᱩᱲᱩᱵ ᱟᱠᱟᱱ, ᱱᱚᱣᱟ ᱦᱩᱭᱩᱜ ᱠᱟᱱᱟ ᱫᱤᱥᱚᱢ ᱡᱟᱦᱮᱨ ᱜᱟᱲ᱾ ᱫᱤᱥᱚᱢ ᱡᱟᱦᱮᱨ ᱜᱟᱲ, ᱱᱚᱣᱟ ᱤᱫᱤ ᱠᱟᱛᱮ ᱛᱮᱦᱮᱧᱟᱜ ᱢᱮᱱ ᱜᱟᱞᱚᱪ᱾ ᱚᱱᱟ ᱥᱟᱶ ᱥᱟᱶ ᱫᱚᱥᱟᱨ ᱜᱟᱞᱚᱪ ᱨᱮ ᱢᱮᱱᱟᱜᱼᱟ ᱥᱟᱱᱛᱟᱲᱤ ᱯᱟᱹᱨᱥᱤ ᱚᱞᱪᱤᱠᱤ ᱟᱠᱷᱚᱨ᱾ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱱᱚᱰᱮ ᱜᱮ ᱤᱛᱩᱱ ᱟᱥᱲᱟ ᱟᱵᱚᱣᱟᱜ ᱪᱟᱞᱟᱜ ᱛᱟᱵᱚᱱᱟ᱾ ᱱᱚᱣᱟ ᱤᱫᱤ ᱠᱟᱛᱮ ᱜᱟᱞᱚᱪ ᱢᱮᱱᱟᱜᱼᱟ᱾ 3 ᱱᱟᱢᱵᱟᱨ ᱦᱩᱭᱩᱜ ᱠᱟᱱᱟ ᱱᱚᱣᱟ ᱮᱞᱟᱠᱟ ᱨᱮ ᱯᱳᱭᱞᱳ ᱯᱷᱨᱤᱰᱚᱢ ᱯᱷᱟᱭᱴᱟᱨ, ᱯᱨᱚᱛᱷᱚᱢ ᱥᱟᱫᱷᱤᱱᱚᱛᱟ ᱥᱚᱝᱜᱨᱟᱢᱤ ᱱᱟᱭᱚᱠ ᱥᱮ ᱟᱵᱚᱨᱮᱱ ᱢᱟᱹᱡᱷᱤ ᱵᱟᱵᱟ ᱢᱟᱱᱚᱛᱟᱱ ᱡᱟᱦᱟᱸᱭ ᱫᱚ ᱦᱩᱭᱩᱜ ᱠᱟᱱᱟ ᱜᱚᱡ ᱜᱩᱨ ᱟᱠᱟᱱ ᱵᱟᱵᱟ ᱛᱤᱞᱠᱟᱹ ᱢᱟᱹᱡᱷᱤ ᱥᱮ ᱛᱤᱞᱠᱟᱹ ᱢᱟᱹᱡᱷᱤ, ᱱᱩᱭᱟᱜ ᱢᱩᱴᱷᱟᱹᱱ ᱱᱚᱣᱟ ᱟᱵᱚ ᱫᱤᱥᱚᱢ ᱡᱟᱦᱮᱨ ᱜᱟᱲ ᱡᱟᱯᱟᱜ ᱥᱮᱫ ᱠᱷᱚᱱ ᱜᱮ, ᱱᱚᱰᱮ ᱠᱷᱚᱱ ᱜᱮ ᱩᱪᱟᱹᱲᱚᱜᱼᱟ ᱵᱟᱵᱟ ᱛᱤᱞᱠᱟᱹ ᱢᱟᱹᱡᱷᱤ᱾ ᱛᱤᱞᱠᱟᱹ ᱢᱟᱹᱡᱷᱤ ᱫᱚᱥᱟᱨ ᱵᱚᱪᱷᱚᱨ ᱫᱚ ᱠᱟᱞᱱᱟ 2 ᱱᱚᱢᱵᱚᱨ ᱨᱮ ᱦᱩᱭᱩᱜᱼᱟ, ᱚᱱᱟ ᱫᱚ ᱦᱩᱭᱩᱜ ᱠᱟᱱᱟ ᱥᱤᱫᱩ ᱠᱟᱹᱱᱩᱣᱟᱜ ᱢᱩᱴᱷᱟᱹᱱ᱾ ᱚᱱᱠᱟᱜᱮ ᱠᱟᱞᱱᱟ 1 ᱨᱮᱦᱚᱸ ᱯᱳᱭᱞᱳ ᱛᱤᱞᱠᱟᱹ ᱢᱟᱹᱡᱷᱤ, ᱥᱤᱫᱩ ᱠᱟᱹᱱᱩ, ᱥᱤᱫᱩ ᱠᱟᱹᱱᱩ ᱵᱟᱨᱭᱟ ᱚᱞᱨᱮᱰᱤ ᱰᱤᱠᱞᱮᱭᱟᱨ ᱟᱠᱟᱱᱟ, ᱱᱚᱣᱟ ᱫᱚᱵᱚᱱ ᱟᱸᱡᱚᱢ ᱠᱟᱜ ᱜᱮᱭᱟ, ᱯᱮᱯᱟᱨ ᱨᱮ ᱢᱤᱰᱤᱭᱟ ᱟᱠᱟᱱᱟ᱾ ᱢᱤᱫᱴᱮᱱ ᱢᱚᱫᱷᱩᱯᱩᱨ ᱨᱮ ᱦᱩᱭᱩᱜ ᱠᱟᱱ ᱛᱟᱵᱚᱱᱟ ᱟᱨ ᱢᱤᱫᱴᱮᱱ ᱪᱳᱣᱜᱷᱟᱲᱤᱭᱟ ᱫᱤᱥᱚᱢ ᱡᱟᱦᱮᱨ ᱨᱮ ᱦᱩᱭᱩᱜᱼᱟ᱾ ᱛᱟᱦᱞᱮ ᱵᱟᱨᱭᱟ ᱚᱸᱰᱮ ᱥᱚᱨᱠᱟᱨᱤ ᱵᱷᱟᱵᱽᱛᱮ ᱚᱱᱟ ᱦᱩᱭᱩᱜ ᱠᱟᱱ ᱛᱟᱵᱚᱱᱟ᱾ ᱱᱚᱣᱟ ᱟᱵᱚᱣᱟᱜ ᱮᱠᱫᱚᱢ ᱥᱟᱹᱨᱤ ᱢᱚᱱᱛᱨᱤ ᱞᱟᱹᱭ ᱩᱛᱟᱹᱨ ᱦᱚᱴᱚ ᱟᱠᱟᱫᱟ ᱟᱵᱚᱣᱟᱜ ᱡᱩᱢᱤᱫ ᱫᱟᱨᱟᱭ ᱛᱮ ᱡᱮ ᱢᱤᱫᱴᱮᱱ ᱢᱩᱴᱷᱟᱹᱱ ᱦᱩᱭᱩᱜ ᱛᱟᱵᱚᱱᱟ, ᱡᱟᱦᱟᱸ ᱫᱚ ᱦᱩᱭᱩᱜ ᱠᱟᱱᱟ ᱟᱵᱚᱱᱟᱜ ᱚᱱᱟ ᱢᱚᱫᱷᱩᱯᱩᱨ ᱡᱟᱯᱟᱜ ᱚᱱᱟ ᱡᱟᱦᱮᱨ ᱨᱮ, ᱟᱨ ᱫᱚᱥᱟᱨ ᱦᱩᱭᱩᱜ ᱠᱟᱱᱟ ᱪᱳᱣᱜᱷᱟᱲᱤᱭᱟ᱾ ᱱᱚᱣᱟ ᱡᱚᱠᱷᱚᱱ ᱦᱩᱭᱩᱜᱼᱟ, ᱛᱟᱦᱞᱮ ᱟᱵᱚᱣᱟᱜ ᱫᱚ ᱡᱤᱛᱠᱟᱹᱨ ᱨᱮᱜᱮ ᱢᱮᱱᱟᱜ ᱵᱚᱱᱟ᱾ ᱟᱫᱚ ᱛᱮᱦᱮᱧ ᱠᱷᱟᱹᱱᱤᱠᱴᱟ ᱠᱟᱹᱢᱤ ᱠᱚᱫᱚ ᱞᱟᱦᱟ ᱟᱠᱟᱱ ᱛᱟᱵᱚᱱᱟ᱾ ᱟᱫᱚ ᱠᱟᱹᱴᱤᱡ ᱪᱩᱞᱩᱝ ᱟᱯᱮ ᱠᱚ ᱛᱟᱞᱟᱨᱮ ᱢᱤᱫ ᱵᱟᱨ ᱠᱟᱛᱷᱟ ᱞᱟᱹᱭ ᱵᱟᱝᱠᱷᱟᱱ ᱫᱚ ᱵᱟᱝ ᱵᱩᱡᱷᱟᱹᱜ ᱠᱟᱱᱟ᱾ ᱛᱮᱦᱮᱧ ᱢᱟᱨᱟᱝ ᱛᱤᱧ ᱢᱮᱱᱟ, ᱯᱟᱹᱨᱥᱤ ᱨᱮᱱᱟᱜ ᱠᱟᱛᱷᱟ, ᱡᱟᱦᱟᱸ ᱟᱵᱚ ᱵᱷᱟᱥᱟ ᱛᱮᱵᱚᱱ ᱨᱚᱲ ᱮᱫᱟ, ᱟᱹᱰᱤ ᱜᱟᱱ ᱦᱚᱲ ᱠᱚ ᱞᱟᱹᱭᱫᱟ ᱚᱞ ᱪᱤᱠᱤ, ᱚᱞ ᱪᱤᱠᱤ᱾ ᱟᱫᱚ ᱡᱟᱭᱦᱳᱠ, ᱤᱧ ᱫᱚᱧ ᱢᱮᱢᱮᱱ ᱥᱟᱱᱟᱧ ᱠᱟᱱᱟ, ᱚᱞ ᱪᱤᱠᱤ ᱫᱚ ᱟᱞᱚᱵᱚᱱ ᱞᱟᱹᱭ ᱢᱟ᱾ ᱟᱫᱚ ᱢᱟᱱᱮ ᱚᱱᱟ ᱚᱞ ᱪᱤᱠᱤ ᱞᱟᱹᱭ ᱪᱟᱞᱟᱣ ᱠᱟᱛᱮ ᱟᱹᱰᱤ ᱜᱟᱱ ᱟᱵᱚ ᱵᱚᱱ ᱰᱟᱢᱟᱰᱳᱞ ᱦᱚᱪᱚ ᱟᱠᱟᱫ ᱠᱚᱣᱟ᱾ ᱢᱟᱱᱮ ᱫᱤᱠᱩ ᱯᱩᱥᱤ ᱦᱚᱸ ᱵᱟᱝᱠᱚ ᱵᱩᱡᱽ ᱫᱟᱲᱮᱭᱟᱜ ᱠᱟᱱᱟ, ᱟᱨᱮ ᱚᱞ ᱪᱤᱠᱤ ᱵᱷᱟᱥᱟ, আরে অল চিকি ভাষায় পড়াশোনা হবে, ᱥᱟᱱᱛᱟᱞᱤ ᱵᱷᱟᱥᱟ ᱟᱪᱷᱮ, ᱛᱟᱨ ᱥᱚᱛᱛᱮᱣ ᱟᱵᱟᱨ ᱚᱞ ᱪᱤᱠᱤ ᱵᱷᱟᱥᱟ ᱟᱪᱷᱮ᱾ ᱱᱚᱜᱼᱚᱭ ᱡᱮ ᱢᱤᱫᱴᱮᱱ, ᱟᱫᱚ ᱢᱟᱱᱮ ᱴᱷᱤᱠ ᱥᱟᱺᱦᱤᱡ ᱵᱟᱠᱚ ᱵᱩᱡᱽ ᱮᱫᱟ᱾ ᱟᱫᱚ ᱤᱧ ᱫᱩᱧ ᱢᱮᱱᱟ, ᱱᱤᱛ ᱫᱚ ᱚᱞ ᱪᱤᱠᱤ ᱢᱩᱪᱟᱹᱫ ᱟᱵᱚᱱ, ᱠᱟᱨᱚᱱ ᱚᱞ ᱪᱤᱠᱤ ᱛᱟᱞᱟᱛᱮ ᱟᱹᱰᱤ ᱜᱟᱱ ᱟᱵᱚ ᱛᱟᱞᱟᱨᱮ ᱮᱯᱮᱨᱦᱮᱸᱰᱮᱡ ᱥᱤᱨᱡᱟᱹᱣ ᱠᱟᱱᱟ᱾ ᱠᱟᱨᱚᱱ ᱱᱚᱜᱼᱚᱭ ᱵᱷᱟᱥᱟ ᱟᱨ ᱞᱤᱯᱤ ᱱᱤᱭᱟᱹ ᱥᱚᱢᱵᱚᱱᱫᱷᱮ ᱟᱵᱚᱣᱟᱜ ᱴᱷᱤᱠ ᱥᱟᱺᱦᱤᱡ ᱦᱚᱭᱛᱳ ᱵᱟᱰᱟᱭ ᱠᱚᱢ ᱵᱮᱥᱤ ᱦᱚᱲ ᱫᱚᱵᱚᱱ ᱵᱟᱰᱟᱭᱟ, ᱮᱱᱛᱮ ᱨᱮᱦᱚᱸ ᱟᱹᱰᱤ ᱜᱟᱱ ᱦᱚᱲ ᱵᱟᱵᱚᱱ ᱵᱟᱰᱟᱭᱟ᱾ ᱛᱮᱦᱮᱧ ᱧᱮᱞ ᱠᱚᱯᱮ, ᱦᱤᱱᱫᱩ ᱠᱚᱣᱟᱜ ᱵᱟᱝᱞᱟ ᱵᱷᱟᱥᱟ, ᱠᱤᱱᱛᱩ ᱚᱞᱚᱜ ᱠᱟᱱᱟ ᱠᱚ ᱵᱚᱨᱱᱚ ᱯᱚᱨᱤᱪᱚᱭ ᱞᱤᱯᱤ ᱛᱮ, ᱠᱤᱱᱛᱩ ᱩᱱᱠᱩ ᱠᱚᱠᱷᱚᱱᱳ ᱵᱟᱝᱠᱚ ᱞᱟᱹᱭᱫᱟ ᱵᱚᱨᱱᱚ ᱯᱚᱨᱤᱪᱚᱭ ᱯᱚᱲᱟᱥᱳᱱᱟ ᱦᱚᱵᱮ᱾ ᱞᱟᱹᱭ ᱫᱟᱠᱚ ᱠᱤ? ᱵᱟᱝᱠᱚ ᱢᱮᱱᱫᱟ᱾ ᱩᱱᱠᱩ ᱫᱚᱠᱚ ᱞᱟᱹᱭᱫᱟ ᱵᱟᱝᱞᱟ ᱵᱷᱟᱥᱟᱭ ᱯᱚᱴᱷᱚᱱ ᱯᱟᱴᱷᱚᱱ ᱥᱩᱨᱩ ᱦᱚᱭᱮᱪᱷᱮ᱾ ᱟᱫᱚ ᱱᱤᱛ ᱫᱚ ᱟᱵᱚ ᱦᱚᱸᱵᱚᱱ ᱢᱮᱱ ᱢᱟ, ᱥᱟᱱᱛᱟᱞᱤ ᱵᱷᱟᱥᱟᱭ ᱯᱚᱴᱷᱚᱱ ᱯᱟᱴᱷᱚᱱ ᱥᱩᱨᱩ ᱦᱚᱵᱮ, ᱥᱟᱱᱛᱟᱞᱤ ᱵᱷᱟᱥᱟᱭ ᱯᱚᱴᱷᱚᱱ ᱯᱟᱴᱷᱚᱱ ᱦᱚᱵᱮ᱾ ᱚᱞ ᱪᱤᱠᱤ ᱢᱟᱛ ᱠᱟᱢ, ᱞᱟᱹᱭ ᱢᱮ ᱥᱟᱱᱛᱟᱞᱤ ᱵᱷᱟᱥᱟ, ᱥᱟᱱᱛᱟᱞᱤ ᱢᱤᱰᱤᱭᱟᱢ, ᱥᱟᱱᱛᱟᱞᱤ ᱮᱰᱩᱠᱮᱥᱚᱱ, ᱚᱱᱟ ᱠᱟᱛᱷᱟ ᱞᱟᱹᱭ ᱯᱮ᱾ ᱚᱞ ᱪᱤᱠᱤ ᱫᱚ ᱵᱟᱫ ᱯᱮ, ᱠᱟᱨᱚᱱ ᱚᱱᱟ ᱫᱚ ᱞᱤᱯᱤ ᱠᱟᱱᱟ, ᱦᱚᱨᱚᱯ ᱠᱟᱱᱟ, ᱚᱠᱠᱷᱚᱨ ᱠᱟᱱᱟ, ᱥᱠᱨᱤᱯᱴ ᱠᱟᱱᱟ᱾ ᱥᱠᱨᱤᱯᱴ ᱠᱟᱛᱷᱟ ᱟᱹᱜᱩ ᱠᱟᱛᱮ ᱵᱷᱟᱥᱟ ᱥᱟᱛᱮ ᱜᱚᱨᱢᱤᱞ ᱥᱟᱡᱟᱜ ᱠᱟᱱᱟ, ᱡᱟᱨ ᱡᱚᱱᱱᱚ ᱵᱷᱟᱥᱟᱜᱚᱛᱚ ᱫᱤᱠ ᱠᱷᱚᱱ ᱟᱵᱚᱨᱮᱱ ᱟᱹᱰᱤ ᱜᱟᱱ ᱦᱚᱲ ᱫᱟ ᱢᱟᱭᱟ ᱟᱵᱟᱨ ᱚᱞ ᱪᱤᱠᱤ ᱯᱟᱲᱦᱟᱣ ᱦᱩᱭᱩᱜ ᱛᱤᱧᱟ, ᱮᱭᱟ, ᱟᱵᱟᱨ ᱚᱞᱪᱤᱠᱤᱧ ᱥᱮᱬᱟᱭᱟ, ᱦᱚᱸᱜᱼᱚᱭ ᱦᱟᱨᱟᱢ ᱱᱟᱹᱧ, ᱟᱨ ᱦᱚᱸᱜᱼᱚᱭ ᱫᱩᱨᱟᱹᱢ ᱱᱟᱹᱧ, ᱦᱚᱸᱜᱼᱚᱭ ᱜᱩᱡᱩᱜ ᱤᱧ ᱫᱩᱲᱩᱵ ᱠᱟᱱᱟ, ᱚᱞᱪᱤᱠᱤ ᱟᱵᱟᱨᱤᱧ ᱯᱟᱲᱦᱟᱜᱼᱟ, ᱦᱚᱸᱜᱼᱚᱭ ᱢᱤᱫᱴᱮᱱ ᱵᱷᱩᱞ ᱵᱳᱡᱷᱟᱵᱩᱡᱷᱤ ᱦᱩᱭᱩᱜ ᱠᱟᱱᱟ᱾ ᱟᱫᱚ ᱡᱟᱨ ᱡᱚᱱᱱᱚ ᱤᱧᱟᱹᱝ ᱢᱮᱱ ᱫᱚ ᱱᱚᱣᱟ, ᱚᱞᱪᱤᱠᱤ ᱢᱮᱛ ᱠᱟᱢ, ᱟᱨᱮ ᱚᱞᱪᱤᱠᱤ ᱫᱚ ᱞᱤᱯᱤ ᱠᱟᱱᱟ, ᱦᱚᱨᱚᱯ ᱠᱟᱱᱟ, ᱚᱱᱟ ᱠᱟᱛᱷᱟ ᱟᱞᱚᱯᱮ ᱵᱮᱵᱚᱦᱟᱨᱟ᱾ ᱞᱟᱹᱭᱟ ᱯᱮ ᱥᱟᱱᱛᱟᱞᱤ, সান্তালি ভাষায় পঠন পাঠন আমরা চাইছি, সান্তালি ভাষায় প্রাইমারি স্তর থেকে বিশ্ববিদ্যালয় পর্যন্ত ইমিডিয়েট ভারত গভর্নমেন্ট, ওয়েস্ট বেঙ্গল সরকার চালু করতে হবে, ᱥᱮ ᱪᱮᱫ? ᱚᱞ ᱪᱤᱠᱤ ᱪᱟᱹᱞᱩ ᱠᱚᱨᱛᱮ ᱦᱚᱵᱮ᱾ ᱟᱨᱮ ᱚᱞ ᱪᱤᱠᱤ, ᱟᱨᱮ ᱞᱤᱯᱤ ᱫᱚ ᱪᱮᱫᱟᱜ ᱮᱢ ᱥᱟᱢᱟᱝ ᱮᱫᱟ? ᱞᱤᱯᱤ ᱫᱟᱱᱟᱝ ᱠᱟᱜ ᱢᱮ, ᱥᱟᱱᱛᱟᱞᱤ ᱵᱷᱟᱥᱟ ᱞᱟᱹᱭ ᱢᱮ᱾ ᱥᱟᱱᱛᱟᱲ ᱦᱚᱲ ᱠᱟᱱᱟᱢ, ᱥᱟᱱᱛᱟᱞᱤ ᱵᱷᱟᱥᱟ᱾ ᱵᱷᱟᱥᱟ ᱠᱤ ᱵᱟᱵᱚᱱ ᱵᱟᱰᱟᱭᱟ? ᱡᱚᱛᱚ ᱦᱚᱲ ᱵᱚᱱ ᱵᱟᱰᱟᱭᱟ, ᱢᱮᱱᱠᱷᱟᱱ ᱦᱚᱨᱚᱯ ᱛᱮ ᱵᱟᱵᱚᱱ ᱴᱷᱟᱹᱣᱠᱟᱹ ᱫᱟᱲᱮᱭᱟᱜ ᱠᱟᱱᱟ᱾ ᱦᱚᱨᱚᱯ ᱟᱨ ᱵᱷᱟᱥᱟ ᱥᱟᱛᱮ ᱠᱟᱹᱴᱤᱡ ᱮᱯᱮᱨᱦᱮᱸᱰᱮᱡ ᱜᱷᱚᱴᱟᱜ ᱠᱟᱱᱟ᱾ ᱢᱮᱱᱠᱷᱟᱱ ᱟᱯᱮ ᱥᱟᱱᱟᱢ ᱠᱚᱜᱮ ᱯᱮ ᱵᱟᱰᱟᱭᱟ ᱥᱟᱱᱛᱟᱞᱤ ᱵᱷᱟᱥᱟ ᱫᱚ, ᱵᱟᱯᱮ ᱵᱟᱰᱟᱭᱟ? ᱵᱟᱰᱟᱭᱟᱯᱮ, ᱥᱩᱫᱷᱩ ᱞᱤᱯᱤ ᱥᱟᱛᱮ ᱯᱚᱨᱤᱪᱤᱛᱚ ᱵᱟᱹᱱᱩᱜ ᱵᱚᱱᱟ᱾ ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ 35ᱴᱤ ᱟᱠᱷᱚᱨ ᱛᱟᱞᱟᱛᱮ ᱞᱤᱯᱤ ᱟᱹᱜᱩ ᱞᱮᱫᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾